ᱨᱮᱱᱟᱜ 9 ᱢᱟᱦᱟ ᱯᱩᱨᱟᱹᱣ ᱟᱠᱟᱱᱟ᱾ ᱱᱤᱭᱟᱹ ᱛᱟᱞᱟᱨᱮ ᱟᱯᱮ ᱡᱷᱚᱛᱚ ᱠᱚᱜᱮ ᱚᱠᱟ ᱰᱟᱱᱴᱟᱣ ᱟᱨ ᱥᱩᱥᱟᱹᱨ ᱦᱩᱫᱤᱥ ᱯᱮ ᱥᱚᱫᱚᱨ ᱟᱠᱟᱫ, ᱚᱱᱟ ᱫᱚ ᱛᱤᱥ ᱦᱚᱸ ᱵᱟᱝ ᱦᱩᱭ ᱟᱠᱟᱱᱟ᱾ ᱥᱚᱨᱠᱟᱨ, ᱯᱨᱚᱥᱟᱥᱚᱱ ᱟᱨ ᱱᱟᱜᱟᱨᱤᱭᱟᱹ ᱠᱚ ᱢᱤᱫ ᱠᱟᱛᱮ ᱱᱚᱣᱟ ᱦᱟᱞᱚᱛ ᱢᱚᱡᱽ ᱦᱩᱭᱩᱜ ᱞᱟᱹᱜᱤᱫ ᱱᱟᱯᱟᱭ ᱛᱮ ᱥᱟᱢᱵᱲᱟᱜ ᱨᱮᱭᱟᱜ ᱯᱩᱨᱟᱹᱯᱩᱨᱤ ᱠᱚ ᱠᱩᱨᱩᱢᱩᱴᱩ ᱟᱠᱟᱫᱟ᱾ ᱟᱯᱮ ᱚᱠᱟ ᱞᱮᱠᱟ 22 ᱢᱟᱨᱪ ᱦᱤᱞᱚᱜ ᱠᱳᱨᱳᱱᱟ ᱵᱤᱨᱩᱫᱽ ᱨᱮ ᱞᱟᱹᱲᱦᱟᱹᱭ ᱟᱠᱟᱱ ᱡᱷᱚᱛᱚ ᱦᱚᱲᱟᱜ ᱜᱩᱱ ᱯᱮ ᱢᱟᱱᱟᱣ ᱠᱮᱫᱟ, ᱚᱱᱟ ᱦᱚᱸ ᱛᱮᱦᱮᱧ ᱡᱷᱚᱛᱚ ᱫᱤᱥᱚᱢ ᱠᱚ ᱞᱟᱹᱜᱤᱫ ᱢᱤᱫ ᱱᱚᱢᱩᱱᱟ ᱜᱮ ᱦᱩᱭ ᱟᱠᱟᱱᱟ᱾ ᱱᱤᱛ ᱟᱹᱰᱤ ᱜᱟᱱ ᱫᱤᱥᱚᱢ ᱱᱚᱣᱟ ᱠᱚ ᱫᱚᱲᱦᱟᱭᱮᱫᱟ᱾ ᱡᱚᱱᱚᱛᱟ ᱠᱟᱨᱯᱷᱤᱭᱩ ᱦᱩᱭᱩᱜ, ᱜᱷᱚᱱᱴᱤ ᱨᱩᱭ ᱦᱩᱭᱩᱜ, ᱛᱷᱟᱭᱚᱭ ᱦᱩᱭᱩᱜ ᱥᱮ ᱛᱷᱟᱹᱨᱤ ᱨᱩᱭ ᱯᱟᱱᱛᱷᱟ ᱦᱩᱭᱩᱜ, ᱱᱚᱝᱠᱟᱱᱟᱜ ᱫᱚ ᱱᱚᱣᱟ ᱞᱤᱞᱠᱟᱹᱨ ᱚᱠᱛᱚ ᱨᱮ ᱫᱤᱥᱚᱢ ᱢᱤᱫ ᱡᱩᱢᱤᱫ ᱫᱟᱲᱮ ᱨᱮᱭᱟᱜ ᱟᱹᱱᱟᱹᱭᱠᱟᱹᱣ ᱠᱚ ᱮᱯᱮᱢᱮᱫ ᱠᱟᱱᱟ᱾ ᱱᱚᱣᱟ ᱦᱩᱫᱤᱥ ᱥᱚᱫᱚᱨ ᱟᱠᱟᱱᱟ ᱡᱮ ᱜᱚᱴᱟ ᱫᱤᱥᱚᱢ ᱢᱤᱫ ᱠᱟᱛᱮ ᱠᱳᱨᱳᱱᱟ ᱵᱤᱨᱩᱫᱽ ᱨᱮᱭ ᱞᱟᱹᱲᱦᱟᱹᱭ ᱫᱟᱲᱮᱭᱟᱜᱼᱟ᱾ ᱱᱤᱛ ᱞᱚᱠᱰᱟᱣᱩᱱ ᱚᱠᱛᱚ ᱨᱮ ᱫᱤᱥᱚᱢ ᱨᱮᱭᱟᱜ ᱟᱯᱮ ᱡᱷᱚᱛᱚ ᱠᱚᱣᱟᱜ ᱢᱤᱫ ᱡᱩᱢᱤᱫᱚᱜ ᱫᱚ ᱧᱮᱞᱚᱜ ᱠᱟᱱᱟ᱾ ᱜᱟᱛᱮ ᱠᱚ, ᱛᱮᱦᱮᱧ ᱛᱤᱱᱨᱮ ᱫᱤᱥᱚᱢ ᱨᱮᱱ ᱠᱳᱴᱤ ᱠᱳᱴᱤ ᱦᱚᱲ ᱚᱲᱟᱜ ᱠᱚᱨᱮ ᱢᱮᱱᱟᱜ ᱠᱚᱣᱟ, ᱡᱟᱦᱟᱸᱭ ᱜᱮ ᱱᱚᱝᱠᱟᱭ ᱵᱩᱡᱷᱟᱹᱣ ᱠᱮᱭᱟ ᱡᱮ ᱩᱱᱤ ᱫᱚ ᱟᱡ ᱢᱚᱛᱚ ᱛᱮᱫᱚ ᱪᱮᱫ ᱮ ᱪᱤᱠᱟᱹ ᱠᱮᱭᱟ᱾ ᱛᱤᱱᱟᱹᱜ ᱜᱟᱱ ᱦᱚᱲ ᱪᱚ ᱱᱚᱣᱟ ᱦᱚᱸᱠᱚ ᱦᱩᱫᱤᱥ ᱮᱫᱟ ᱡᱮ ᱱᱩᱢᱤᱱ ᱢᱟᱨᱟᱝ ᱞᱟᱹᱲᱦᱟᱹᱭ ᱩᱱᱠᱩ ᱟᱠᱚ ᱢᱚᱛᱚ ᱛᱮᱫᱚ ᱪᱤᱠᱟᱹ ᱛᱮᱠᱚ ᱞᱟᱹᱲᱦᱟᱹᱭ ᱠᱮᱭᱟ᱾ ᱱᱚᱣᱟ ᱠᱩᱠᱞᱤ ᱦᱚᱸ ᱢᱚᱱᱮᱨᱮ ᱦᱮᱡ ᱫᱟᱲᱮᱭᱟᱜᱼᱟ ᱡᱮ ᱟᱨ ᱛᱤᱱᱟᱹᱜ ᱫᱤᱱ ᱱᱚᱝᱠᱟ ᱫᱚ ᱵᱤᱛᱟᱹᱣ ᱦᱩᱭᱩᱜᱼᱟ᱾ ᱜᱟᱛᱮ ᱠᱚ, ᱱᱚᱣᱟ ᱫᱚ ᱞᱚᱠᱰᱟᱣᱩᱱ ᱚᱠᱛᱮ ᱫᱚ ᱠᱟᱱ ᱜᱮᱭᱟ᱾ ᱟᱵᱚ ᱟᱵᱚ ᱚᱲᱟᱜ ᱨᱮᱵᱚᱱ ᱵᱚᱞᱚ ᱵᱟᱭ ᱟᱠᱟᱱᱟ, ᱢᱮᱱᱠᱷᱟᱱ ᱟᱵᱚ ᱢᱩᱫᱽ ᱠᱷᱚᱱ ᱚᱠᱚᱭ ᱜᱮ ᱵᱟᱭ ᱟᱡ ᱢᱚᱛᱚᱣᱟ᱾ 130 ᱠᱳᱴᱤ ᱫᱤᱥᱚᱢ ᱦᱚᱲ ᱠᱚᱣᱟᱜ ᱡᱩᱢᱤᱫ ᱫᱟᱲᱮ ᱢᱤᱢᱤᱫ ᱦᱚᱲ ᱥᱟᱶᱛᱮ ᱢᱮᱱᱟᱜᱼᱟ, ᱢᱤᱢᱤᱫ ᱦᱚᱲᱟᱜ ᱫᱳᱜ ᱫᱟᱲᱮ ᱢᱮᱱᱟᱜᱼᱟ᱾ ᱚᱠᱛᱚ ᱚᱠᱛᱚ ᱨᱮ ᱫᱤᱥᱚᱢ ᱦᱚᱲ ᱠᱚᱣᱟᱜ ᱱᱚᱣᱟ ᱡᱩᱢᱤᱫ ᱫᱟᱲᱮ ᱨᱮᱱᱟᱜ ᱦᱟᱯᱲᱟᱜ ᱛᱮᱫ, ᱱᱚᱣᱟ ᱨᱮᱭᱟᱜ ᱥᱚᱨᱚᱥ ᱛᱮᱫ ᱟᱨ ᱱᱚᱣᱟ ᱨᱮᱭᱟᱜ ᱢᱟᱨᱟᱝ ᱛᱮᱫ ᱧᱮᱞᱚᱜᱚᱜ ᱠᱟᱱᱟ᱾ ᱱᱚᱣᱟ ᱟᱴᱠᱟᱨ ᱫᱚ ᱞᱟᱹᱠᱛᱤᱜ ᱠᱟᱱᱟ᱾ ᱜᱟᱛᱮ ᱠᱚ, ᱟᱵᱚ ᱠᱚᱴᱷᱮᱱ ᱫᱚ ᱢᱟᱱᱟᱜ ᱠᱟᱱᱟ ᱡᱮ ᱫᱤᱥᱚᱢ ᱨᱮᱱ ᱱᱮ ᱦᱚᱲ ᱠᱚᱜᱮ ᱤᱥᱥᱚᱨᱟᱜ ᱨᱩᱯ ᱠᱟᱱᱟ ᱠᱚ᱾ ᱚᱱᱟᱛᱮ ᱛᱤᱱᱨᱮ ᱫᱤᱥᱚᱢ ᱱᱩᱱ ᱢᱟᱨᱟᱝ ᱞᱟᱹᱲᱦᱟᱹᱭᱮ ᱞᱟᱹᱲᱦᱟᱹᱭ ᱠᱟᱱᱟ, ᱮᱸᱰᱮᱠᱷᱟᱱ ᱱᱚᱝᱠᱟᱱ ᱞᱟᱹᱲᱦᱟᱹᱭ ᱨᱮ ᱵᱟᱨᱮ ᱵᱟᱨᱮ ᱱᱮᱦᱚᱨ ᱠᱚᱣᱟᱜ ᱦᱟᱯᱲᱟᱜ ᱫᱟᱲᱮ, ᱦᱟᱯᱲᱟᱜ ᱢᱩᱴᱷᱟᱹᱱ ᱨᱮᱱᱟᱜ ᱧᱮᱯᱮᱞ ᱫᱚ ᱠᱚᱨᱟᱣ ᱡᱟᱹᱨᱩᱲ᱾ ᱱᱚᱣᱟ ᱧᱮᱯᱮᱞ ᱫᱚ ᱢᱚᱱᱮ ᱫᱟᱲᱮᱭ ᱮᱢᱟᱵᱚᱱᱟ, ᱡᱚᱥᱛᱮᱫ ᱮ ᱮᱢᱟᱵᱚᱱᱟ ᱟᱨ ᱚᱱᱟ ᱧᱟᱢ ᱞᱟᱹᱜᱤᱫ ᱫᱟᱲᱮ ᱦᱚᱸᱭ ᱮᱢᱟᱵᱚᱱᱟ ᱟᱨ ᱟᱵᱚ ᱠᱚᱣᱟᱜ ᱦᱚᱨᱮ ᱩᱫᱩᱜ ᱟᱵᱚᱱᱟᱭ᱾ ᱜᱟᱛᱮ ᱠᱚ, ᱠᱳᱨᱳᱱᱟ ᱢᱚᱦᱟᱢᱟᱨᱤ ᱛᱮ ᱯᱟᱥᱱᱟᱣ ᱟᱠᱟᱱ ᱧᱩᱛ ᱛᱟᱞᱟᱛᱮ ᱟᱵᱚ ᱫᱚ ᱵᱮᱛᱷᱩ᱾ ᱱᱚᱣᱟ ᱠᱳᱨᱳᱱᱟ ᱢᱩᱦᱤᱢ ᱛᱮ ᱚᱠᱚᱭ ᱡᱷᱚᱛᱚ ᱠᱷᱚᱱ ᱵᱟᱹᱲᱛᱤ ᱚᱨᱥᱚᱝ ᱮ ᱢᱮᱱᱟᱜ ᱠᱚᱣᱟ, ᱟᱵᱚᱨᱮᱱ ᱨᱮᱸᱜᱮᱡ ᱱᱟᱪᱟᱨ ᱵᱚᱭᱦᱟ ᱢᱤᱥᱨᱟ ᱠᱚ᱾ ᱩᱱᱠᱩ ᱫᱚ ᱠᱳᱨᱳᱱᱟ ᱢᱩᱦᱤᱢ ᱠᱷᱚᱱ ᱡᱟᱱᱟᱢ ᱟᱠᱟᱱ ᱵᱮᱟᱥ ᱠᱷᱚᱱ ᱟᱥ ᱥᱮᱫ ᱤᱫᱤ ᱠᱚ ᱦᱩᱭᱩᱜᱼᱟ᱾ ᱱᱚᱣᱟ ᱠᱳᱨᱳᱱᱟ ᱢᱩᱦᱤᱢ ᱛᱮ ᱚᱠᱟ ᱧᱩᱛ ᱟᱨ ᱦᱟᱞᱮ ᱰᱟᱞᱮ ᱦᱮᱡ ᱯᱟᱲᱟᱣ ᱟᱠᱟᱱ, ᱚᱱᱟ ᱪᱟᱵᱟ ᱠᱟᱛᱮ ᱢᱟᱨᱥᱟᱞ ᱟᱨ ᱱᱤᱨᱟᱹᱭ ᱥᱮᱫ ᱞᱟᱦᱟᱜ ᱦᱩᱭᱩᱜ ᱛᱟᱵᱚᱱᱟ᱾ ᱱᱚᱣᱟ ᱧᱩᱛᱟᱹᱛ ᱠᱳᱨᱳᱱᱟ ᱜᱟᱹᱲ ᱫᱚ ᱵᱷᱟᱜᱟᱣ ᱞᱟᱹᱜᱤᱫ ᱢᱟᱨᱥᱟᱞ ᱨᱮᱭᱟᱜ ᱛᱟᱹᱯᱤᱥ ᱫᱚ ᱪᱟᱹᱨᱤᱭᱟᱹ ᱠᱚᱸᱰ ᱯᱟᱥᱱᱟᱣ ᱦᱩᱭᱩᱜᱼᱟ᱾ ᱟᱨ ᱚᱱᱟ ᱤᱭᱟᱹᱛᱮ ᱱᱤᱭᱟᱹ ᱥᱤᱸᱜᱮ ᱢᱟᱦᱟ 5 ᱮᱯᱨᱤᱞ ᱦᱤᱞᱚᱜ ᱟᱵᱚ ᱡᱷᱚᱛᱚ ᱠᱚ ᱢᱤᱫ ᱠᱟᱛᱮᱫ ᱠᱳᱨᱳᱱᱟ ᱢᱩᱦᱤᱢ ᱨᱮᱭᱟᱜ ᱧᱩᱛ ᱫᱚᱵᱚᱱ ᱞᱤᱞᱠᱟᱹᱨᱮᱭᱟ᱾ ᱢᱟᱨᱥᱟᱞ ᱨᱮᱱᱟᱜ ᱫᱟᱲᱮ ᱵᱟᱰᱟᱭ ᱩᱨᱩᱢ ᱦᱚᱪᱚᱭᱮ ᱦᱩᱭᱩᱜᱼᱟ᱾ ᱱᱚᱣᱟ 5 ᱮᱯᱨᱤᱞ ᱦᱤᱞᱚᱜ ᱫᱚ 130 ᱠᱳᱴᱤ ᱫᱤᱥᱚᱢ ᱦᱚᱲ ᱠᱚᱣᱟᱜ ᱢᱟᱨᱟᱝ ᱫᱟᱲᱮ ᱡᱟᱜᱟᱣ ᱦᱩᱭᱩᱜ ᱛᱟᱵᱚᱱᱟ᱾ 130 ᱠᱳᱴᱤ ᱫᱤᱥᱚᱢ ᱦᱚᱲ ᱠᱚᱣᱟᱜ ᱢᱟᱨᱟᱝ ᱠᱤᱨᱤᱭᱟᱹ ᱱᱟᱣᱟ ᱪᱚᱴ ᱪᱩᱲᱟᱹᱛᱮ ᱥᱮᱴᱮᱨ ᱦᱩᱭᱩᱜᱼᱟ᱾ 5 ᱮᱯᱨᱤᱞ ᱥᱤᱸᱜᱮ ᱢᱟᱦᱟ ᱦᱤᱞᱚᱜ ᱧᱤᱫᱟᱹ 9 ᱵᱟᱡᱟᱜ ᱟᱯᱮ ᱠᱚᱣᱟᱜ 9 ᱴᱤᱲᱤᱡ ᱤᱧ ᱠᱷᱚᱡᱚᱜ ᱠᱟᱱᱟ᱾ ᱢᱚᱱᱮ ᱠᱟᱛᱮᱫ ᱟᱸᱡᱚᱢ ᱯᱮ, 5 ᱮᱯᱨᱤᱞ ᱦᱤᱞᱚᱜ ᱥᱤᱸᱜᱮ ᱢᱟᱦᱟ ᱦᱤᱞᱚᱜ ᱧᱤᱫᱟᱹ 9 ᱵᱟᱡᱟᱜ ᱚᱲᱟᱜ ᱨᱮᱱᱟᱜ ᱡᱷᱚᱛᱚ ᱞᱟᱭᱤᱴ ᱤᱲᱤᱡ ᱠᱟᱛᱮᱫ ᱚᱲᱟᱜ ᱫᱩᱣᱟᱹᱨ ᱨᱮ ᱟᱨ ᱵᱟᱝᱠᱷᱟᱱ ᱵᱮᱞᱠᱚᱱᱤ ᱨᱮ ᱛᱮᱸᱜᱚ ᱠᱟᱛᱮᱫ 9 ᱴᱤᱲᱤᱡ ᱞᱟᱹᱜᱤᱫ ᱢᱳᱢᱵᱟᱛᱤ, ᱫᱮᱣᱦᱮ, ᱴᱚᱨᱪ ᱟᱨ ᱵᱟᱝᱠᱷᱟᱱ ᱢᱳᱵᱟᱭᱤᱞ ᱨᱮᱱᱟᱜ ᱯᱷᱞᱟᱥ ᱞᱟᱭᱤᱴ ᱡᱩᱞ ᱯᱮ᱾ ᱟᱨᱦᱚᱸᱧ ᱨᱚᱲ ᱫᱚᱦᱲᱟᱭᱮᱫᱟ, ᱢᱳᱢᱵᱟᱛᱤ, ᱫᱮᱣᱦᱮ, ᱴᱚᱨᱪ ᱟᱨ ᱵᱟᱝᱠᱷᱟᱱ ᱢᱳᱵᱟᱭᱤᱞ ᱨᱮᱱᱟᱜ ᱯᱷᱞᱟᱥ ᱞᱟᱭᱤᱴ 5 ᱮᱯᱨᱤᱞ ᱦᱤᱞᱚᱜ ᱧᱤᱫᱟᱹ 9 ᱵᱟᱡᱟᱜ 9 ᱴᱤᱲᱤᱡ ᱦᱟᱹᱵᱤᱡ ᱡᱟᱹᱨᱩᱲ ᱛᱮᱜᱮ ᱡᱩᱞ ᱯᱮ᱾ ᱚᱱᱟ ᱚᱠᱛᱮ ᱫᱚ ᱡᱩᱫᱤ ᱚᱲᱟᱜ ᱨᱮᱱᱟᱜ ᱡᱷᱚᱛᱚ ᱞᱟᱭᱤᱴ ᱯᱮ ᱤᱲᱤᱡᱟ, ᱡᱷᱚᱛᱚ ᱥᱮᱫ ᱢᱤᱢᱤᱫ ᱦᱚᱲ ᱢᱤᱢᱤᱫ ᱜᱚᱴᱮᱡ ᱫᱮᱣᱦᱮ ᱠᱚ ᱡᱩᱞᱟ, ᱛᱚᱵᱮ ᱢᱟᱨᱥᱟᱞ ᱨᱮᱱᱟᱜ ᱚᱱᱟ ᱢᱟᱨᱟᱝ ᱫᱟᱲᱮ ᱫᱚ ᱟᱴᱠᱟᱨᱚᱜᱼᱟ᱾ ᱪᱮᱫ ᱛᱮ ᱢᱤᱫᱴᱮᱱ ᱡᱚᱥ ᱤᱭᱟᱹᱛᱮ ᱟᱵᱚ ᱡᱷᱚᱛᱚ ᱠᱚᱵᱚᱱ ᱞᱟᱹᱲᱦᱟᱹᱭ ᱠᱟᱱᱟ ᱥᱚᱫᱚᱨᱚᱜᱼᱟ᱾ ᱚᱱᱟ ᱢᱟᱨᱥᱟᱞ ᱨᱮ ᱟᱵᱚ ᱟᱵᱚᱣᱟᱜ ᱢᱚᱱᱮᱨᱮ ᱱᱚᱣᱟ ᱵᱚ ᱠᱤᱨᱤᱭᱟᱹ ᱢᱟ ᱡᱮ ᱵᱟᱵᱚᱱ ᱮᱥᱠᱟᱨ ᱟᱠᱟᱱᱟ, ᱵᱟᱵᱚᱱ ᱮᱥᱠᱟᱨ ᱟᱠᱟᱱᱟ, ᱚᱠᱚᱭ ᱦᱚᱸ ᱵᱟᱠᱚ ᱮᱥᱠᱟᱨ ᱟᱠᱟᱱᱟ᱾ 130 ᱠᱳᱴᱤ ᱫᱤᱥᱚᱢ ᱦᱚᱲ ᱢᱤᱫ ᱠᱤᱨᱭᱟᱹ ᱛᱩᱞᱩᱡ ᱠᱤᱨᱭᱟᱹᱜ ᱞᱟᱹᱠᱛᱤᱜ ᱠᱟᱱᱟ᱾ ᱜᱟᱛᱮ ᱠᱚ, ᱤᱧᱟᱹᱜ ᱟᱨ ᱢᱤᱫᱴᱟᱝ ᱠᱚᱭ ᱡᱚᱝ ᱢᱮᱱᱟᱜ ᱛᱤᱧᱟᱹ᱾ ᱱᱚᱣᱟ ᱠᱟᱹᱢᱤ ᱦᱚᱨᱟ ᱡᱚᱠᱷᱚᱡ ᱚᱠᱚᱭ ᱦᱚᱸ ᱚᱠᱟ ᱨᱮᱦᱚᱸ ᱵᱟᱝ ᱡᱟᱣᱨᱟ ᱦᱩᱭᱩᱜᱼᱟ᱾ ᱦᱚᱨ ᱨᱮ, ᱠᱩᱞᱦᱤ ᱨᱮ ᱥᱮ ᱯᱟᱲᱟ ᱠᱚᱨᱮ ᱵᱟᱝ ᱪᱟᱞᱟᱜ ᱦᱩᱭᱩᱜᱼᱟ᱾ ᱟᱯᱱᱟᱨ ᱚᱲᱟᱜ ᱫᱩᱣᱟᱹᱨ, ᱵᱮᱞᱠᱚᱱᱤ ᱨᱮᱜᱮ ᱱᱚᱣᱟ ᱫᱚ ᱠᱚᱨᱟᱣ ᱦᱩᱭᱩᱜᱼᱟ᱾ ᱥᱳᱥᱟᱞ ᱰᱤᱥᱴᱮᱱᱥᱤᱝ ᱨᱮᱭᱟᱜ ᱪᱤᱠᱷᱱᱟᱹ ᱜᱟᱲ ᱫᱚ ᱵᱟᱝ ᱛᱟᱲᱟᱢ ᱯᱟᱨᱚᱢ ᱦᱩᱭᱩᱜᱼᱟ᱾ ᱥᱳᱥᱟᱞ ᱰᱤᱥᱴᱮᱱᱥᱤᱝ ᱫᱚ ᱚᱠᱟ ᱦᱟᱞᱚᱛ ᱨᱮᱦᱚᱸ ᱵᱟᱝ ᱨᱟᱹᱯᱩᱫ ᱦᱩᱭᱩᱜᱼᱟ᱾ ᱠᱳᱨᱳᱱᱟ ᱨᱮᱭᱟᱜ ᱥᱤᱠᱲᱤ ᱨᱟᱹᱯᱩᱫ ᱨᱮᱭᱟᱜ ᱱᱚᱣᱟ ᱜᱮ ᱡᱚᱥ ᱨᱟᱱ ᱢᱩᱨᱜᱟᱹᱱ ᱫᱚ᱾ ᱚᱱᱟᱛᱮ 5 ᱮᱯᱨᱤᱞ ᱥᱤᱸᱜᱮ ᱢᱟᱦᱟ ᱧᱤᱫᱟᱹ 9 ᱵᱟᱡᱟᱜ ᱛᱤᱢᱤᱱ ᱴᱤᱲᱤᱡ ᱮᱥᱠᱟᱨ ᱮᱥᱠᱟᱨ ᱫᱩᱲᱩᱵ ᱠᱟᱛᱮᱫ ᱟᱭᱳ ᱵᱷᱟᱨᱚᱛᱤ ᱫᱤᱥᱟᱹᱭ ᱯᱮ᱾ 130 ᱠᱳᱴᱤ ᱫᱤᱥᱚᱢ ᱦᱚᱲ ᱠᱚᱣᱟᱜ ᱢᱮᱫᱦᱟ ᱩᱭᱦᱟᱹᱨ ᱯᱮ᱾ 130 ᱠᱳᱴᱤ ᱫᱤᱥᱚᱢ ᱦᱚᱲ ᱠᱚᱣᱟᱜ ᱡᱩᱢᱤᱫ ᱨᱮᱱᱟᱜ ᱢᱟᱨᱟᱝ ᱫᱟᱲᱮ ᱟᱹᱭᱠᱟᱹᱣ ᱯᱮ᱾ ᱱᱚᱣᱟ ᱜᱮ ᱜᱟᱹᱨ ᱢᱩᱦᱤᱢ ᱨᱮᱱᱟᱜ ᱚᱠᱛᱚ ᱨᱮ ᱞᱟᱹᱲᱦᱟᱹᱭ ᱞᱟᱹᱜᱤᱫ ᱫᱟᱲᱮᱭ ᱮᱢᱟ ᱵᱚᱱᱟ ᱟᱨ ᱡᱤᱛᱟᱹᱜ ᱨᱮᱭᱟᱜ ᱚᱱᱛᱚᱨ ᱵᱷᱚᱨᱥᱟ ᱦᱚᱸ᱾ ᱱᱚᱰᱮ ᱟᱵᱚ ᱴᱷᱮᱱ ᱢᱮᱱ ᱟᱠᱟᱱᱟ, ᱩᱛᱥᱟᱦ ᱵᱟᱞᱟᱵᱟᱱ ᱟᱨᱡᱟ, ᱱᱟᱥᱛᱤ ᱩᱛᱥᱟᱦ ᱯᱚᱨᱚᱢ ᱵᱟᱞᱟᱢ, ᱥᱟ ᱩᱛᱥᱟᱦᱥᱥᱟ ᱞᱳᱠᱮᱥᱩ ᱱᱟ ᱠᱤᱧᱪᱤᱛ ᱟᱯᱤ ᱫᱩᱨᱞᱚᱵᱷᱟᱢ᱾ ᱢᱮᱱᱮᱠ, ᱟᱵᱚᱣᱟᱜ ᱨᱤᱠᱤᱲ ᱢᱩᱨᱩᱠ, ᱟᱵᱚᱣᱟᱜ ᱚᱱᱛᱚᱨ ᱫᱟᱲᱮ ᱠᱷᱚᱱ ᱞᱟᱹᱴᱩ ᱫᱚ ᱫᱩᱱᱤᱭᱟᱹ ᱨᱮ ᱪᱮᱫ ᱫᱟᱲᱮ ᱦᱚᱸ ᱵᱟᱹᱱᱩᱜᱼᱟ᱾ ᱫᱩᱱᱤᱭᱟᱹ ᱨᱮ ᱱᱚᱝᱠᱟᱱᱟᱜ ᱫᱚ ᱪᱮᱫ ᱦᱚᱸ ᱵᱟᱹᱱᱩᱜᱼᱟ, ᱚᱠᱟ ᱱᱚᱣᱟ ᱫᱟᱲᱮ ᱛᱮ ᱵᱟᱵᱚ ᱠᱚᱨᱟᱣ ᱫᱟᱲᱮᱭᱟᱜᱼᱟ᱾ ᱫᱮᱞᱟ ᱵᱚᱱ ᱢᱤᱫ ᱛᱮ ᱥᱚᱸᱜᱮ ᱠᱟᱛᱮᱫ, ᱢᱤᱫ ᱠᱟᱛᱮᱫ ᱠᱳᱨᱳᱱᱟ ᱵᱚᱱ ᱵᱷᱟᱜᱟᱣᱮᱭᱟ, ᱵᱷᱟᱨᱚᱛ ᱵᱚᱱ ᱡᱤᱛᱠᱟᱹᱨ ᱦᱚᱪᱚᱭᱮᱭᱟ᱾ ᱟᱭᱢᱟ ᱟᱭᱢᱟ ᱥᱟᱨᱦᱟᱣ᱾